ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱢᱤᱱᱤ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱥᱳᱱᱟ ᱧᱮᱞᱮ ᱯᱮ, ᱱᱤᱛᱚᱜ ᱫᱚ ᱢᱟᱱᱮ ᱛᱤᱠᱤᱱ ᱵᱮᱲᱟ ᱠᱟᱱᱟ ᱟᱨᱠᱤ, ᱫᱟᱜ ᱢᱟᱹᱲᱤ ᱟᱨ ᱫᱟᱜ ᱢᱟᱹᱲᱤ ᱡᱚᱢ ᱮᱫᱟ ᱱᱤᱛᱚᱜ ᱫᱚ᱾ ᱟᱨ ᱚᱱᱟ ᱵᱟᱹᱴᱤ ᱥᱮ ᱪᱷᱳᱴᱳ ᱵᱟᱹᱴᱤ ᱛᱮᱦᱮᱧ ᱞᱮ ᱦᱟᱛᱟᱣ ᱠᱮᱫᱟ, ᱱᱚᱣᱟ ᱵᱟᱹᱴᱤ ᱟᱨ ᱴᱟᱹᱴᱤ ᱟᱡ ᱞᱟᱹᱜᱤᱫ ᱜᱮ ᱟᱨᱠᱤ ᱪᱷᱳᱴᱳᱣᱟᱜ᱾ ᱢᱟᱱᱮ ᱢᱤᱫᱴᱮᱱ ᱚᱱᱠᱟ ᱥᱴᱤᱞ ᱨᱮᱱᱟᱜ ᱡᱤᱱᱤᱥ ᱠᱚ ᱟᱹᱜᱩ ᱞᱮᱫᱟ᱾ ᱛᱚ ᱛᱤᱱᱟᱹᱜ ᱜᱟᱱ ᱚᱲᱟᱜ ᱨᱮ ᱢᱟᱨᱮ ᱢᱟᱨᱮ ᱡᱤᱱᱤᱥ ᱠᱚ ᱛᱟᱦᱮᱸ ᱠᱟᱱᱟ, ᱚᱱᱟ ᱡᱤᱱᱤᱥ ᱠᱚ ᱟᱨ ᱡᱟᱦᱟᱸ ᱯᱷᱟᱴᱟ, ᱢᱟᱱᱮ ᱛᱷᱟᱹᱨᱤ ᱵᱟᱹᱴᱤ ᱯᱷᱟᱴᱟ ᱤᱭᱟᱹ, ᱚᱱᱟ ᱠᱚ ᱦᱟᱛᱟᱣᱮᱫ ᱛᱟᱦᱮᱸᱫ᱾ ᱛᱚ ᱚᱱᱟ ᱠᱚᱜᱮᱞᱮ ᱮᱢᱟ ᱫᱮᱭᱟ ᱟᱨ ᱱᱟᱣᱟᱱᱟᱜ ᱞᱮ ᱦᱟᱛᱟᱣ ᱠᱮᱫᱟ᱾ ᱟᱨ ᱚᱱᱟ ᱥᱳᱱᱟ ᱫᱚ ᱟᱨᱠᱤ ᱧᱟᱢ ᱛᱚᱨᱟ ᱞᱮᱫᱟ, ᱤᱧ ᱫᱚ ᱱᱟᱣᱟᱱᱟᱜ ᱨᱤᱧ ᱡᱚᱢᱟ, ᱚᱱᱟ ᱦᱚᱛᱮᱡ ᱛᱮ ᱱᱟᱣᱟᱱᱟᱜ ᱨᱮᱜᱮ ᱞᱮ ᱮᱢ ᱠᱟᱣᱫᱮᱭᱟ᱾ ᱫᱮᱞᱟ ᱦᱤᱡᱩᱜ ᱢᱮ᱾ ᱟᱨ ᱱᱚᱜᱼᱚᱭ ᱧᱮᱞ ᱯᱮ, ᱱᱚᱣᱟ ᱠᱚᱫᱚ ᱟᱹᱰᱤ ᱩᱥᱛᱟᱹᱨ ᱢᱮᱱᱟᱜᱼᱟ, ᱢᱟᱱᱮ ᱢᱳᱴ ᱛᱤᱱᱟᱹᱜ ᱦᱩᱭ ᱠᱟᱱ ᱛᱟᱞᱮᱭᱟ, ᱚᱱᱟᱠᱤᱱ ᱵᱟᱨᱭᱟ ᱵᱟᱨᱭᱟ ᱥᱟᱵ ᱠᱟᱫᱟᱭ ᱵᱟᱵᱟ ᱟᱡ ᱵᱟᱵᱟ, ᱟᱨ ᱥᱳᱱᱟ ᱢᱤᱫᱴᱮᱡ ᱮ ᱡᱚᱢ ᱫᱟᱭ᱾ ᱢᱳᱴ ᱦᱩᱭᱩᱜ ᱠᱟᱱ ᱛᱟᱞᱮᱭᱟ ᱪᱷᱚᱴᱤ᱾ ᱚᱱᱟ ᱠᱚᱞᱮ ᱦᱟᱛᱟᱣ ᱠᱮᱫᱟ᱾ ᱟᱨ ᱵᱟᱹᱴᱤ ᱫᱚ ᱵᱟᱲᱟᱭ ᱜᱮᱭᱟᱯᱮ ᱫᱚᱢᱮ ᱯᱨᱚᱭᱳᱡᱚᱱ ᱜᱮ ᱫᱟᱜ ᱢᱟᱹᱲᱤ ᱡᱚᱢ ᱨᱮ ᱟᱨᱠᱤ᱾ ᱫᱟᱜ ᱢᱟᱹᱲᱤ ᱡᱚᱢ ᱫᱚ ᱵᱟᱹᱴᱤ ᱜᱮ ᱯᱟᱸᱡᱟ, ᱢᱟᱱᱮ ᱵᱟᱹᱴᱤ ᱨᱮᱜᱮ ᱵᱷᱟᱜᱮ ᱴᱷᱤᱠ ᱡᱚᱢᱚᱜᱚᱜᱼᱟ, ᱤᱱᱟᱹ ᱛᱮᱫᱚ ᱵᱟᱹᱴᱤ ᱫᱚ ᱵᱮᱥᱤ ᱫᱚᱨᱠᱟᱨ᱾ ᱟᱨ ᱵᱟᱨᱭᱟ ᱵᱟᱹᱴᱤ ᱯᱷᱟᱴᱟᱣ ᱞᱮᱱ ᱛᱟᱞᱮ, ᱛᱚ ᱚᱱᱟ ᱵᱚᱫᱚᱞ ᱛᱮ ᱦᱟᱛᱟᱣ ᱠᱮᱫᱟᱞᱮ᱾ ᱟᱨ ᱥᱳᱱᱟ ᱧᱮᱞᱮ ᱯᱮ, ᱱᱚᱛᱮ ᱨᱮ ᱢᱤᱫᱴᱮᱡ ᱩᱞ ᱧᱩᱨᱦᱩ ᱞᱮᱱᱟ, ᱚᱱᱟ ᱜᱮᱞᱮ ᱦᱟᱞᱟᱝ ᱠᱟᱫᱟ ᱟᱨ ᱡᱚᱢ ᱞᱟᱹᱜᱤᱫ ᱦᱚᱨᱚᱵᱚᱨᱚᱜ ᱠᱟᱱᱟᱭ, ᱞᱟᱹᱭᱫᱟᱭ᱾